ᱥᱠᱩᱞ ᱚᱲᱟᱜ ᱨᱮ ᱜᱤᱫᱽᱨᱟᱹ, ᱥᱠᱩᱞ ᱥᱴᱩᱰᱮᱱᱴ ᱯᱩᱱ ᱦᱚᱲ ᱦᱚᱭ ᱵᱟᱝ ᱛᱮᱠᱚ ᱜᱚᱡ ᱮᱱᱟ, ᱩᱫᱽᱜᱟᱹᱨ ᱛᱮ ᱥᱮ ᱞᱚᱞᱚ ᱛᱮ᱾ ᱤᱱ ᱥᱚᱢᱚᱭ ᱨᱮᱫᱚ ᱡᱤᱥᱩ ᱢᱟᱹᱥᱤ ᱚᱠᱟᱨᱮ ᱛᱟᱦᱮᱸ ᱠᱟᱱᱟ? ᱪᱮᱫᱟᱜ ᱵᱟᱭ ᱵᱟᱧᱪᱟᱣ ᱞᱮᱫ ᱠᱚᱣᱟ? ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫᱟ ᱟᱨ ᱚᱱᱟ ᱫᱚ ᱨᱤᱯᱞᱟᱭ ᱵᱷᱤᱰᱤᱭᱳ ᱜᱮ᱾ ᱪᱟᱞᱟᱣᱮᱱ ᱫᱤᱱ ᱠᱚᱨᱮ ᱦᱩᱭ ᱯᱟᱨᱚᱢ ᱟᱠᱟᱱᱟ ᱟᱨ ᱥᱮ ᱱᱤᱛ ᱦᱚᱸ ᱦᱩᱭ ᱪᱟᱞᱟᱜ ᱠᱟᱱ ᱜᱮᱭᱟ, ᱴᱷᱤᱠ ᱚᱱᱟ ᱜᱮ᱾ ᱟᱫᱚ ᱩᱱᱤ ᱨᱤᱯᱞᱟᱭ ᱮᱢᱟᱭ ᱞᱟᱹᱜᱤᱫ ᱛᱤᱧ ᱥᱟᱯᱲᱟᱣ ᱟᱠᱟᱱᱟ, ᱡᱟᱦᱟᱸᱭ ᱫᱚᱵᱚᱱ ᱢᱮᱛᱟᱭ ᱠᱟᱱ ᱥᱮᱸᱜᱮᱞ ᱡᱚᱦᱟᱨ ᱭᱩᱴᱩᱵᱽ ᱪᱮᱱᱮᱞ᱾ ᱟᱫᱚ ᱱᱚᱣᱟ ᱵᱷᱤᱰᱤᱭᱳ ᱡᱟᱦᱟᱸᱭ ᱜᱮᱵᱚᱱ ᱧᱮᱞᱮᱫ ᱠᱟᱱ ᱠᱷᱟᱡ, ᱱᱟᱣᱟ ᱜᱮ ᱧᱮᱧᱮᱞᱤᱭᱟᱹ ᱠᱚ, ᱫᱟᱭᱟ ᱠᱟᱛᱮ ᱱᱚᱣᱟ ᱪᱮᱱᱮᱞ ᱨᱮ ᱡᱚᱲᱟᱣ ᱟᱠᱟᱱ ᱛᱟᱦᱮᱱ ᱛᱟᱵᱚᱱ ᱯᱮ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱪᱮᱫ ᱵᱤᱥᱚᱭ ᱛᱮ ᱥᱮ ᱪᱮᱫ ᱵᱟᱵᱚᱛ ᱨᱮ ᱵᱷᱤᱰᱤᱭᱳ ᱵᱮᱱᱟᱜ ᱠᱟᱱᱟ ᱢᱮᱱᱛᱮ᱾ ᱟᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱛᱮ ᱫᱟᱭᱟ ᱠᱟᱛᱮ ᱱᱚᱣᱟ ᱵᱷᱤᱰᱤᱭᱳ ᱵᱤᱱᱟᱹ ᱠᱟᱴᱟᱣ ᱠᱟᱛᱮ ᱵᱚᱱ ᱧᱮᱞᱟ᱾ ᱫᱮᱞᱟ ᱛᱚᱵᱮ ᱵᱷᱤᱰᱤᱭᱳ ᱵᱟᱝ ᱫᱮᱨᱤ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱞᱮ ᱢᱚᱛᱚ ᱜᱮ ᱫᱟᱸᱥᱟᱭ ᱫᱚᱞᱮ ᱢᱟᱱᱟᱣᱟ ᱥᱮ ᱫᱟᱸᱥᱟᱭ ᱮᱱᱮᱡ ᱫᱚ᱾ ᱱᱚᱣᱟ ᱫᱚ ᱟᱢᱟᱜ ᱱᱚᱡᱚᱨ ᱨᱮᱢ ᱨᱚᱲ ᱦᱚᱪᱚᱭᱮᱫᱟ, ᱢᱮᱱᱠᱷᱟᱱ ᱟᱞᱮᱭᱟᱜ ᱱᱚᱡᱚᱨ ᱨᱮ ᱞᱮᱠᱟ ᱛᱮᱫᱚ ᱟᱢ ᱫᱚ ᱟᱢᱟᱜ ᱨᱚᱲ ᱫᱚ ᱵᱟᱞᱮ ᱠᱩᱥᱤᱭᱟᱛᱟᱢ ᱠᱟᱱᱟ᱾ ᱟᱞᱮᱭᱟᱜ ᱫᱟᱸᱥᱟᱭ ᱢᱮᱱᱟᱜᱼᱟ ᱟᱨ ᱢᱮᱱᱟᱜ ᱜᱮᱭᱟ, ᱮᱱᱛᱮ ᱱᱚᱣᱟ ᱫᱚ ᱵᱟᱭᱵᱮᱞ ᱨᱮ ᱚᱞ ᱢᱮᱱᱟᱜᱼᱟ᱾ ᱟᱨ ᱟᱯᱮᱭᱟᱜ ᱫᱚ ᱚᱠᱟᱴᱟᱜ ᱥᱟᱹᱵᱩᱛ ᱢᱮᱱᱟᱭᱟ? ᱡᱩᱫᱤ ᱥᱟᱹᱵᱩᱛ ᱮᱢ ᱮᱢ ᱫᱟᱲᱮᱭᱟᱜ ᱠᱷᱟᱡ, ᱛᱤᱱᱟᱹᱜ ᱥᱟᱞ ᱨᱮᱭᱟᱜ ᱥᱟᱹᱵᱩᱛ ᱢᱮᱱᱟᱭᱟ, ᱛᱤᱱᱟᱹᱜ ᱥᱚᱱ ᱨᱮᱭᱟᱜ ᱥᱟᱹᱵᱩᱛ ᱢᱮᱱᱟᱜᱼᱟ, ᱚᱱᱟ ᱥᱟᱹᱵᱩᱛ ᱩᱫᱩᱜ ᱢᱮ᱾ ᱟᱨ ᱤᱧ ᱥᱟᱹᱵᱩᱛ ᱤᱧ ᱩᱫᱩᱜ ᱫᱟᱲᱮᱭᱟᱢᱟ ᱟᱞᱮᱭᱟᱜ ᱫᱟᱸᱥᱟᱭ ᱢᱮᱱᱟᱜᱼᱟ ᱥᱮ ᱵᱟᱹᱱᱩᱜᱼᱟ, ᱪᱮᱫ ᱤᱭᱟᱹᱛᱮ ᱫᱟᱸᱥᱟᱭ ᱡᱟᱹᱨᱩᱲᱟ ᱟᱨ ᱪᱮᱫᱟᱜ ᱞᱮ ᱫᱟᱸᱥᱟᱭᱮᱫ ᱠᱟᱱᱟ, ᱫᱟᱸᱥᱟᱭ ᱨᱮᱭᱟᱜ ᱢᱟᱱᱮ ᱪᱮᱫ ᱠᱟᱱᱟ ᱟᱨ ᱫᱟᱸᱥᱟᱭ ᱪᱮᱫ ᱵᱟᱵᱚᱛ ᱨᱮ ᱟᱞᱮ ᱫᱟᱸᱥᱟᱭ ᱞᱮ ᱢᱟᱱᱟᱣ ᱮᱫᱟ ᱢᱮᱱᱛᱮ᱾ ᱪᱮᱫᱟᱜ ᱥᱮ ᱟᱯᱮ ᱠᱷᱨᱤᱥᱴᱟᱱ ᱫᱷᱚᱨᱢᱚ ᱨᱮᱭᱟᱜ ᱫᱚ ᱵᱟᱝ ᱠᱟᱱᱟ᱾ ᱪᱮᱫᱟᱜ ᱥᱮ ᱟᱞᱮ ᱠᱷᱨᱤᱥᱴᱟᱱ ᱥᱟᱱᱛᱟᱞᱟᱜ ᱦᱚᱸ ᱫᱟᱸᱥᱟᱭ ᱢᱮᱱᱟᱜ ᱛᱟᱞᱮ ᱜᱮᱭᱟ᱾ ᱪᱮᱠᱟᱢ ᱵᱟᱲᱟᱭ ᱟᱠᱟᱫᱟ ᱟᱞᱮ ᱠᱷᱨᱤᱥᱴᱟᱱ ᱦᱚᱲᱟᱜ ᱫᱟᱸᱥᱟᱭ ᱵᱟᱹᱱᱩᱜᱼᱟ ᱢᱮᱱᱛᱮ? ᱪᱮᱠᱟ ᱟᱞᱮᱭᱟᱜ ᱜᱤᱨᱡᱟᱹ ᱨᱮᱢ ᱵᱚᱞᱚ ᱦᱮᱡ ᱵᱟᱲᱟᱣ ᱟᱠᱟᱱᱟ ᱥᱮ ᱠᱚ ᱞᱟᱹᱭ ᱟᱹᱜᱩ ᱟᱠᱟᱫ ᱢᱮᱭᱟ? ᱛᱚᱵᱮ ᱢᱮᱱ ᱫᱟᱲᱮᱭᱟᱜ ᱠᱟᱱ ᱟᱞᱮ ᱠᱷᱨᱤᱥᱴᱟᱱᱟᱜ ᱫᱚ ᱫᱟᱸᱥᱟᱭ ᱵᱟᱹᱱᱩᱜᱼᱟ ᱢᱮᱱᱛᱮ᱾ ᱚᱱᱟ ᱤᱭᱟᱹᱛᱤᱧ ᱢᱮᱛᱟᱢ ᱠᱟᱱᱟ, ᱵᱚᱞᱚ ᱦᱤᱡᱩᱜ ᱢᱮᱥᱮ, ᱛᱚᱵᱮ ᱵᱩᱡᱷᱟᱹᱣ ᱧᱟᱢᱟ ᱡᱮ ᱟᱞᱮᱭᱟᱜ ᱫᱟᱸᱥᱟᱭ ᱢᱮᱱᱟᱜ ᱥᱮ ᱵᱟᱹᱱᱩᱜᱼᱟ᱾ ᱚᱱᱠᱟ ᱡᱩᱫᱤ ᱟᱯᱮ ᱠᱷᱨᱤᱥᱴᱟᱱ ᱫᱷᱚᱨᱢᱚ ᱨᱮᱭᱟᱜ ᱛᱟᱦᱮᱱ ᱠᱷᱟᱡ, ᱠᱮᱨᱮᱞᱟ, ᱛᱟᱢᱤᱞᱱᱟᱰᱩ ᱥᱮ ᱟᱢᱮᱨᱤᱠᱟ, ᱚᱱᱟ ᱠᱚᱨᱮ ᱠᱷᱨᱤᱥᱴᱟᱱ ᱫᱷᱚᱨᱢᱚ ᱨᱮᱱ ᱦᱚᱲ ᱦᱮᱱᱟᱜ ᱠᱚᱣᱟ ᱥᱮ ᱡᱟᱹᱛ ᱢᱮᱱᱟᱜ ᱠᱚᱣᱟ, ᱛᱚ ᱩᱱᱠᱩ ᱮᱴᱟᱜ ᱮᱴᱟᱜ ᱡᱟᱹᱛ ᱫᱚ ᱪᱮᱫᱟᱜ ᱛᱚᱵᱮ ᱵᱟᱠᱚ ᱫᱟᱸᱥᱟᱭᱚᱜ ᱠᱟᱱᱟ? ᱚᱱᱟ ᱟᱢ ᱞᱟᱹᱭᱟᱹᱧ ᱢᱮ᱾ ᱪᱮᱫ ᱮᱢ ᱢᱚᱱᱮ ᱟᱠᱟᱫᱟ? ᱟᱢᱟᱜ ᱱᱚᱡᱚᱨ ᱨᱮᱫᱚ ᱪᱮᱫ ᱩᱱᱠᱩ ᱦᱚᱸᱠᱚ ᱫᱟᱸᱥᱟᱭᱚᱜᱼᱟ? ᱪᱮᱫ ᱩᱱᱠᱩ ᱫᱚᱠᱚ ᱥᱟᱱᱛᱟᱞ ᱠᱟᱱ ᱛᱮ ᱥᱮ ᱪᱮᱫ? ᱮᱴᱟᱜ ᱡᱟᱹᱛ ᱠᱟᱱᱟ ᱠᱚ᱾ ᱟᱨ ᱱᱚᱰᱮ ᱟᱢ ᱥᱟᱱᱛᱟᱞ ᱡᱟᱹᱛ ᱨᱮ ᱩᱱᱠᱩᱢ ᱡᱚᱲᱟᱣᱮᱫ ᱠᱚ ᱫᱚ ᱪᱮᱠᱟ? ᱱᱚᱣᱟ ᱥᱟᱱᱛᱟᱞ ᱟᱨ ᱮᱴᱟᱜ ᱡᱟᱹᱛ ᱪᱮᱫᱟᱜ ᱮᱢ ᱛᱩᱞᱟᱹ ᱡᱚᱠᱷᱟᱭᱮᱫ ᱠᱚᱣᱟ? ᱩᱱᱠᱩᱣᱟᱜ ᱢᱤᱫᱴᱮᱡ ᱥᱚᱢᱟᱡᱽ ᱢᱮᱱᱟᱜ ᱛᱟᱠᱚᱣᱟ ᱟᱨ ᱟᱞᱮᱭᱟᱜ ᱦᱚᱸ ᱢᱤᱫᱴᱮᱡ ᱥᱚᱢᱟᱡᱽ ᱢᱮᱱᱟᱜ ᱛᱟᱞᱮᱭᱟ᱾ ᱪᱮᱫᱟᱜ ᱟᱞᱮᱭᱟᱜ ᱟᱨ ᱩᱱᱠᱩᱣᱟᱜ ᱥᱚᱢᱟᱡᱽ ᱫᱚᱯᱮ ᱡᱩᱨᱤᱭᱮᱫᱟ? ᱮᱱᱛᱮ ᱵᱟᱭᱵᱮᱞ ᱨᱮ ᱚᱞ ᱞᱮᱠᱟ ᱛᱮᱜᱮ ᱩᱱᱠᱩ ᱦᱚᱸᱪᱚ ᱥᱚᱢᱟᱡᱽ ᱟᱞᱟᱜᱽ ᱜᱮᱛᱟ ᱠᱚ ᱟᱨ ᱟᱞᱮ ᱦᱚᱸ ᱵᱟᱭᱵᱮᱞ ᱨᱮ ᱚᱞ ᱞᱮᱠᱟᱛᱮ ᱟᱞᱮᱭᱟᱜ ᱥᱚᱢᱟᱡᱽ ᱦᱚᱸ ᱟᱞᱟᱜᱽ ᱜᱮᱛᱟᱞᱮ᱾ ᱪᱮᱠᱟ ᱟᱢ ᱫᱚ ᱱᱚᱰᱮ ᱪᱮᱫ ᱮᱢ ᱢᱚᱱᱮ ᱟᱠᱟᱫᱟ? ᱛᱚ ᱟᱸᱡᱚᱢ ᱢᱮ, ᱟᱞᱮ ᱫᱟᱸᱥᱟᱭ ᱪᱮᱫᱟᱜ ᱞᱮ ᱢᱟᱱᱟᱣᱟ ᱟᱨ ᱪᱮᱫᱟᱜ ᱞᱮ ᱫᱟᱸᱥᱟᱭᱚᱜ ᱠᱟᱱᱟ? ᱟᱞᱮ ᱠᱷᱨᱤᱥᱴᱟᱱ ᱥᱟᱱᱛᱟᱞ ᱠᱚ ᱛᱟᱞᱟᱨᱮ ᱪᱮᱫᱟᱜ ᱟᱞᱮ ᱫᱟᱸᱥᱟᱭ ᱢᱮᱱᱟᱜ ᱛᱟᱞᱮᱭᱟ? ᱱᱚᱣᱟ ᱵᱟᱵᱚᱛ ᱨᱮ ᱟᱢ ᱪᱮᱫ ᱮᱢ ᱵᱟᱲᱟᱭᱟ? ᱟᱨ ᱤᱧ ᱫᱮᱞᱟ ᱤᱧ ᱟᱢᱤᱧ ᱞᱟᱹᱭᱟᱢ ᱠᱟᱱᱟ, ᱛᱚᱵᱮ ᱟᱸᱡᱚᱢ ᱢᱮ᱾ ᱤᱧ ᱫᱚᱧ ᱞᱟᱹᱭ ᱟᱢᱟ ᱵᱟᱭᱵᱮᱞ ᱠᱷᱚᱱᱟᱜ᱾ ᱛᱚᱵᱮ ᱡᱮᱱᱮᱥᱤᱥ ᱯᱩᱛᱷᱤ ᱨᱮᱵᱚᱱ ᱧᱟᱢᱟ 6ᱟᱜ ᱦᱟᱹᱴᱤᱧ ᱟᱨ 17ᱟᱜ ᱟᱭᱟᱛ ᱨᱮ, ᱪᱮᱫᱟᱜ ᱡᱮ ᱤᱧ ᱫᱚ ᱫᱷᱟᱹᱨᱛᱤ ᱨᱮ ᱟᱨ ᱥᱮᱨᱢᱟ ᱞᱟᱛᱟᱨ ᱨᱮᱱ ᱥᱟᱱᱟᱢ ᱦᱚᱲᱢᱚ ᱡᱤᱣᱤᱭᱟᱱ ᱠᱚ ᱱᱚᱥᱴᱚ ᱠᱚ ᱞᱟᱹᱜᱤᱫ ᱰᱩᱵᱟᱹ ᱫᱟᱜ ᱤᱧ ᱠᱩᱞ ᱞᱟᱹᱜᱤᱫ᱾ ᱛᱚᱵᱮ ᱱᱚᱣᱟ ᱯᱟᱲᱦᱟᱣ ᱨᱮᱭᱟᱜ ᱢᱟᱱᱮᱢ ᱵᱩᱡᱷᱟᱹᱣ ᱠᱮᱫᱟ? ᱟᱨ ᱡᱩᱫᱤ ᱵᱟᱢ ᱵᱩᱡᱷᱟᱹᱣ ᱫᱟᱲᱮᱭᱟᱜ ᱠᱟᱱ ᱠᱷᱟᱡ, ᱫᱮᱞᱟ ᱚᱱᱟ ᱦᱚᱸᱧ ᱞᱟᱹᱭ ᱩᱛᱟᱹᱨᱟᱢ ᱠᱟᱱᱟ ᱡᱮ ᱩᱱ ᱚᱠᱛᱮ ᱨᱮᱫᱚ ᱥᱟᱱᱟᱢ ᱢᱟᱱᱣᱟ ᱜᱮ ᱯᱟᱯ ᱛᱮᱠᱚ ᱯᱮᱨᱮᱡ ᱟᱠᱟᱱ ᱛᱟᱦᱮᱸ ᱠᱟᱱᱟ᱾ ᱟᱨ ᱚᱱᱟ ᱠᱟᱨᱚᱱ ᱛᱮᱜᱮ ᱤᱥᱚᱨ ᱵᱟᱵᱟ ᱫᱚ ᱫᱷᱟᱹᱨᱛᱤ ᱢᱚᱦᱚᱨ ᱢᱮᱴᱟᱣ ᱞᱟᱹᱜᱤᱫ ᱮ ᱜᱚᱴᱟ ᱠᱮᱫᱟ᱾ ᱟᱨ ᱫᱷᱟᱹᱨᱛᱤ ᱢᱚᱦᱚᱨ ᱢᱮᱴᱟᱣ ᱨᱮ ᱡᱟ ᱠᱤᱪᱷᱩ ᱟᱡ ᱵᱮᱱᱟᱣ ᱟᱠᱟᱫ, ᱟᱭᱟᱜ ᱢᱮᱫ ᱥᱟᱢᱟᱝ ᱨᱮ ᱧᱮᱞᱚᱜᱚᱜ ᱠᱟᱱ, ᱚᱱᱟ ᱫᱚ ᱟᱵᱚ ᱢᱟᱱᱣᱟ ᱠᱷᱟᱹᱛᱤᱨ ᱛᱮᱜᱮ ᱡᱟᱱᱣᱟᱨ ᱦᱚᱸᱭ ᱱᱚᱥᱴᱚ ᱠᱚ ᱞᱟᱹᱜᱤᱫ ᱛᱮ ᱜᱚᱴᱟ ᱞᱮᱫᱟᱭ, ᱥᱮ ᱩᱱ ᱥᱚᱢᱚᱭ ᱨᱮᱫᱚ ᱢᱚᱦᱚᱨ ᱢᱮᱴᱟᱣ ᱠᱮᱫ ᱠᱚᱣᱟᱭ᱾ ᱟᱨ ᱱᱚᱣᱟ ᱠᱟᱨᱚᱱ ᱛᱮᱜᱮ ᱟᱞᱮ ᱠᱷᱨᱤᱥᱴᱟᱱ ᱥᱟᱱᱛᱟᱞ ᱠᱚᱫᱚ ᱪᱮᱠᱟᱛᱮ ᱤᱥᱚᱨ ᱵᱟᱵᱟᱣᱟᱜ ᱢᱮᱫ ᱥᱟᱢᱟᱝ ᱨᱮ ᱟᱞᱮ ᱞᱮ ᱵᱟᱧᱪᱟᱜᱼᱟ, ᱚᱱᱟ ᱢᱤᱫᱴᱮᱡ ᱩᱯᱟᱹᱭ ᱩᱫᱩᱜ ᱟᱫ ᱞᱮᱭᱟ᱾ ᱟᱨ ᱚᱱᱟ ᱩᱯᱟᱹᱭ ᱫᱚ ᱠᱟᱱᱟ ᱩᱯᱟᱹᱥ, ᱠᱚᱭ ᱵᱤᱱᱛᱤ ᱟᱨ ᱱᱮᱦᱚᱨ ᱟᱲᱟᱝ ᱛᱮ, ᱟᱨ ᱩᱱᱤ ᱴᱷᱮᱡ ᱚᱱᱠᱟ ᱫᱩᱠ ᱥᱟᱥᱤᱛ ᱥᱟᱦᱟᱣ ᱠᱟᱛᱮ ᱜᱮ, ᱚᱠᱟᱴᱟᱜ ᱫᱚᱵᱚᱱ ᱢᱮᱛᱟᱣᱟᱜ ᱠᱟᱱ ᱫᱟᱸᱥᱟᱭ, ᱱᱚᱣᱟ ᱫᱟᱸᱥᱟᱭ ᱨᱮᱜᱮ ᱱᱚᱣᱟ ᱫᱩᱠ, ᱦᱟᱨᱠᱮᱛ, ᱩᱯᱟᱹᱥ ᱟᱨ ᱠᱚᱭᱡᱚᱝ ᱟᱨ ᱱᱮᱦᱚᱨ ᱵᱤᱱᱛᱤ ᱫᱚ ᱢᱮᱱᱟᱜᱼᱟ᱾ ᱱᱚᱣᱟ ᱠᱟᱨᱚᱱ ᱛᱮᱜᱮ ᱫᱟᱸᱥᱟᱭ ᱫᱚ ᱢᱟᱱᱟᱣ ᱠᱟᱱᱟ ᱟᱨ ᱥᱮ ᱢᱟᱱᱟᱣ ᱦᱤᱡᱩᱜ ᱠᱟᱱᱟ᱾ ᱱᱚᱣᱟ ᱤᱭᱟᱹ ᱛᱮᱜᱮ ᱟᱞᱮ ᱠᱷᱨᱤᱥᱴᱟᱱ ᱥᱟᱱᱛᱟᱞ ᱠᱚᱫᱚ ᱫᱟᱸᱥᱟᱭ ᱞᱮ ᱢᱟᱱᱟᱣᱟ᱾ ᱮᱱᱛᱮ ᱱᱚᱣᱟ ᱫᱟᱸᱥᱟᱭ ᱨᱮᱭᱟᱜ ᱢᱟᱱᱮ ᱫᱚ ᱪᱮᱫ ᱠᱟᱱᱟ? ᱫᱮᱞᱟ ᱱᱚᱣᱟ ᱫᱟᱸᱥᱟᱭ ᱨᱮᱭᱟᱜ ᱢᱟᱱᱮᱧ ᱞᱟᱹᱭ ᱟᱵᱚᱱᱟ᱾ ᱱᱚᱣᱟ ᱫᱟᱸᱥᱟᱭ ᱨᱮᱭᱟᱜ ᱢᱟᱱᱮ ᱫᱚ ᱠᱟᱱᱟ ᱫᱩᱠ ᱥᱟᱥᱮᱛ, ᱱᱟᱥᱟᱣ ᱢᱟᱨᱟᱣ, ᱪᱷᱤᱱ ᱪᱷᱟᱹᱛᱩᱨ, ᱫᱷᱟᱝ ᱫᱟᱹᱥᱤᱨ, ᱛᱟᱦᱟᱥ ᱱᱟᱦᱟᱥ ᱟᱨ ᱢᱚᱦᱚᱨ ᱢᱮᱴᱟᱣ᱾ ᱱᱚᱣᱟ ᱫᱚ ᱠᱟᱱᱟ ᱫᱟᱸᱥᱟᱭ ᱨᱮᱭᱟᱜ ᱢᱟᱱᱮ᱾ ᱥᱤᱵ ᱟᱢ ᱱᱚᱜᱼᱚᱭ ᱟᱢᱟᱜ ᱢᱮᱫ ᱛᱮ ᱧᱮᱞ ᱢᱮ ᱪᱮᱫ ᱞᱮᱠᱟ ᱧᱮᱞᱚᱜ ᱠᱟᱱᱟ, ᱟᱨ ᱢᱟᱨᱟᱝ ᱵᱩᱨᱩ ᱪᱮᱫ ᱞᱮᱠᱟ ᱧᱮᱞᱚᱜ ᱠᱟᱱᱟ, ᱟᱢ ᱞᱟᱹᱭ ᱨᱩᱣᱟᱹᱲ ᱢᱮ᱾ ᱥᱤᱵ ᱟᱨ ᱢᱟᱨᱟᱝ ᱵᱩᱨᱩ ᱠᱤᱱ ᱡᱩᱨᱤᱜ ᱠᱟᱱ ᱜᱮᱭᱟ ᱥᱮ ᱵᱟᱝ? ᱟᱢ ᱫᱚ ᱱᱚᱰᱮ ᱱᱚᱝᱠᱟᱱ ᱠᱟᱛᱷᱟᱢ ᱨᱚᱲ ᱮᱫᱟ, ᱦᱟᱝ? ᱫᱮᱞᱟ ᱛᱚᱵᱮ ᱤᱧ ᱥᱮᱫ ᱠᱷᱚᱱ ᱢᱤᱫᱴᱮᱡ ᱵᱷᱤᱰᱤᱭᱳᱧ ᱩᱫᱩᱜ ᱟᱢ ᱠᱟᱱᱟ᱾ ᱱᱚᱜᱼᱚᱭ ᱡᱮ ᱡᱟᱦᱟᱸ ᱦᱩᱭᱩᱜ ᱠᱟᱱᱟ ᱱᱚᱣᱟ ᱥᱤᱵ ᱢᱮᱞᱟ, ᱟᱫᱚ ᱱᱩᱭ ᱫᱚ ᱟᱵᱚ ᱥᱟᱱᱛᱟᱲ ᱨᱮᱱ ᱵᱚᱸᱜᱟ ᱠᱟᱱ ᱜᱮᱭᱟᱭ ᱥᱮ? ᱦᱮᱸ, ᱟᱵᱚ, ᱥᱮ ᱫᱤᱠᱩ? ᱟᱞᱮ ᱥᱟᱱᱛᱟᱲ ᱨᱮᱱ ᱠᱟᱱ ᱜᱮᱭᱟ᱾ ᱛᱚ ᱱᱚᱣᱟ ᱵᱷᱤᱰᱤᱭᱳ ᱨᱮᱭᱟᱜ ᱢᱟᱱᱮᱢ ᱵᱩᱡᱷᱟᱹᱣ ᱫᱟᱲᱮᱭᱟᱜ ᱠᱟᱱᱟ ᱵᱟᱝ? ᱱᱚᱣᱟ ᱵᱷᱤᱰᱤᱭᱳ ᱨᱮ ᱨᱚᱲᱚᱜᱚᱜ ᱠᱟᱱᱟ ᱥᱤᱵ ᱫᱚᱭ ᱥᱟᱱᱛᱟᱲ ᱠᱚᱨᱮᱱ ᱵᱚᱸᱜᱟ ᱠᱟᱱᱟᱭ, ᱟᱨ ᱟᱢᱮᱢ ᱨᱚᱲ ᱦᱚᱪᱚᱭᱮᱫᱟ ᱢᱟᱨᱟᱝ ᱵᱩᱨᱩ ᱚᱠᱚᱭ ᱠᱟᱱᱟ ᱟᱨ ᱥᱤᱵ ᱚᱠᱚᱭ ᱠᱟᱱᱟ ᱵᱟᱝ? ᱟᱫᱚ ᱵᱟᱹᱠᱤᱱ ᱢᱤᱞᱟᱹᱣ ᱠᱟᱱᱟ ᱢᱮᱱᱛᱮᱢ ᱩᱫᱩᱜ ᱟᱹᱫᱤᱧᱟ᱾ ᱟᱨ ᱢᱮᱱᱠᱷᱟᱱ ᱱᱚᱰᱮ ᱢᱟ ᱱᱩᱠᱩ ᱠᱚ ᱨᱚᱲ ᱦᱚᱪᱚᱭᱮᱫ ᱠᱟᱱ ᱡᱮ ᱥᱤᱵ ᱫᱚᱭ ᱥᱟᱱᱛᱟᱲ ᱠᱚᱨᱮᱱ ᱵᱚᱸᱜᱟ ᱠᱟᱱᱟᱭ ᱢᱮᱱᱛᱮ, ᱟᱨ ᱟᱢ ᱫᱚ ᱪᱤᱠᱟᱛᱮᱢ ᱢᱮᱱ ᱦᱚᱪᱚᱭᱮᱫ ᱠᱟᱱᱟ ᱡᱮ ᱥᱤᱵ ᱫᱚ ᱥᱟᱱᱛᱟᱲ ᱠᱚᱨᱮᱱ ᱵᱚᱸᱜᱟ ᱫᱚᱭ ᱵᱟᱝ ᱠᱟᱱᱟ? ᱪᱤᱞᱤᱭᱟ, ᱟᱢ ᱫᱚ ᱛᱤᱱᱟᱹᱜ ᱫᱤᱱ ᱨᱮᱱ ᱥᱟᱨᱱᱟ ᱠᱟᱱᱟᱢ ᱭᱟ? ᱚᱱᱟ ᱤᱭᱟᱹᱛᱮ ᱟᱢ ᱫᱚ ᱱᱚᱣᱟ ᱠᱚ ᱠᱟᱛᱷᱟᱢ ᱨᱚᱲᱮᱫ ᱠᱟᱱᱟ᱾ ᱪᱮᱫ ᱟᱢ ᱫᱚ ᱞᱟᱦᱟ ᱫᱚ ᱪᱤᱞᱤᱢ ᱛᱟᱦᱮᱸ ᱠᱟᱱᱟ ᱭᱟ? ᱡᱟᱱᱣᱟᱨ? ᱚᱱᱟᱛᱮ ᱱᱚᱣᱟ ᱠᱟᱛᱷᱟ ᱵᱟᱢ ᱵᱩᱡᱷᱟᱹᱣ ᱮᱫᱟ? ᱠᱷᱨᱤᱥᱴᱟᱱ ᱫᱷᱚᱨᱢᱚᱢ ᱯᱟᱸᱡᱟᱣ ᱠᱟᱜ, ᱠᱷᱨᱤᱥᱴᱟᱱ ᱫᱷᱚᱨᱢᱚ ᱨᱮᱱᱟᱜ ᱦᱟᱛᱟᱣ ᱢᱮᱥᱮ, ᱚᱠᱚᱭ ᱢᱟᱱᱟᱭᱮᱫ ᱱᱤᱛ ᱫᱚ ᱚᱠᱚᱭ ᱢᱟᱱᱟ ᱠᱟᱱᱟ ᱛᱚᱵᱮ? ᱛᱚᱵᱮ ᱟᱢ ᱯᱷᱮᱰ ᱨᱮ ᱢᱮᱱᱟᱜ ᱩᱱᱤ ᱞᱩᱸᱰᱩ ᱢᱮᱫ ᱥᱚᱭᱛᱟᱱ, ᱩᱱᱤ ᱜᱮ ᱢᱟᱱᱟ ᱠᱟᱱᱟ ᱥᱮ ᱟᱢ ᱜᱮᱢ ᱢᱟᱱᱟ ᱠᱟᱱᱟ ᱭᱟ? ᱡᱟᱦᱟᱸ ᱫᱚ ᱟᱢ ᱩᱱᱤ ᱨᱮᱱ ᱜᱩᱞᱟᱢ ᱠᱟᱱᱟᱢ᱾ ᱟᱫᱚ ᱤᱥᱨᱟᱭᱮᱞ ᱠᱚ ᱢᱟᱱᱟᱣ ᱮᱫᱟ, ᱡᱤᱦᱩᱫᱤ ᱱᱩᱠᱩ᱾ ᱪᱮᱫ ᱤᱥᱨᱟᱭᱮᱞ ᱥᱮ ᱡᱤᱦᱩᱫᱤ ᱡᱮᱛᱮᱢ ᱦᱤᱨᱠᱷᱟᱹᱣ ᱟᱠᱚ ᱠᱟᱱᱟ? ᱱᱩᱠᱩ ᱵᱟᱝᱠᱷᱟᱱ ᱟᱢ ᱜᱮ ᱵᱟᱢ ᱛᱟᱦᱮᱱᱟ, ᱵᱩᱡᱷᱟᱹᱣ? ᱟᱨ ᱚᱱᱟ ᱫᱚ ᱪᱮᱫ ᱞᱮᱠᱟᱛᱮ? ᱤᱭᱩᱴᱩᱵᱽ, ᱯᱷᱮᱥᱵᱩᱠ, ᱤᱱᱥᱴᱟᱜᱨᱟᱢ ᱟᱨ ᱥᱮ ᱛᱤᱱᱟᱹᱜ ᱮᱯᱥ ᱢᱮᱱᱟᱜ, ᱱᱚᱣᱟ ᱠᱚ ᱥᱟᱱᱟᱢ ᱮᱯᱥ ᱨᱮᱭᱟᱜ ᱥᱮᱱᱴᱟᱨ ᱫᱚ ᱚᱠᱟᱨᱮ ᱠᱟᱱᱟ? ᱟᱨ ᱥᱮ ᱟᱢᱮᱢ ᱵᱮᱵᱚᱦᱟᱨᱮᱫ ᱠᱟᱱ ᱱᱚᱣᱟ ᱯᱟᱥᱣᱟᱨᱰ ᱥᱮ ᱟᱢᱟᱜ ᱤᱢᱮᱞ ᱟᱭᱰᱤ, ᱱᱚᱣᱟ ᱠᱚᱫᱚ ᱚᱠᱚᱭᱟᱜ ᱠᱟᱱᱟ, ᱚᱠᱚᱭᱟᱜ ᱮᱢ ᱤᱭᱩᱡᱽ ᱫᱟ? ᱡᱩᱫᱤ ᱩᱱᱠᱩ ᱠᱚ ᱟᱹᱲᱤᱥᱮᱢ ᱧᱮᱞᱮᱫ ᱠᱚ ᱠᱷᱟᱱ, ᱰᱟᱭᱨᱮᱠᱴ ᱯᱷᱳᱱ ᱜᱮ ᱟᱞᱚᱢ ᱵᱮᱵᱚᱦᱟᱨᱟ᱾ ᱮᱱᱛᱮ ᱱᱚᱣᱟ ᱥᱟᱱᱟᱢ ᱢᱟ ᱩᱱᱠᱩ ᱠᱚ ᱟᱵᱤᱥᱠᱟᱨ ᱟᱠᱟᱫ᱾ ᱟᱨ ᱟᱹᱰᱤ ᱫᱤᱱ ᱞᱮᱠᱟ ᱜᱮ ᱱᱚᱸᱰᱮ ᱠᱷᱚᱱ ᱦᱟᱸᱰᱮ ᱪᱟᱞᱟᱜ ᱢᱮ ᱟᱨ ᱦᱟᱸᱰᱮ ᱠᱷᱚᱱ ᱱᱚᱸᱰᱮ ᱦᱤᱡᱩᱜ ᱢᱮ᱾ ᱟᱨ ᱩᱱ ᱥᱚᱢᱚᱭ ᱨᱮ ᱢᱳᱵᱟᱭᱤᱞ ᱵᱟᱝ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱱᱤᱛ ᱦᱚᱸ ᱚᱱᱠᱟᱱ ᱡᱩᱜᱽ ᱜᱮ ᱵᱮᱵᱚᱦᱟᱨ ᱢᱮ, ᱵᱩᱡᱷᱟᱹᱣ? ᱮᱱᱛᱮ ᱱᱩᱠᱩ ᱢᱟ ᱟᱢᱮᱢ ᱨᱟᱸᱜᱟᱣ ᱠᱚ ᱠᱟᱱ, ᱟᱨ ᱱᱩᱠᱩ ᱵᱟᱵᱚᱛ ᱨᱮ ᱟᱢ ᱪᱮᱫ ᱡᱟᱹᱨᱩᱲ ᱟᱢᱟ? ᱮᱱᱛᱮ ᱯᱷᱳᱱ ᱜᱮ ᱵᱚᱱᱫᱚ ᱠᱟᱜ ᱢᱮ᱾ ᱟᱨ ᱵᱟᱢ ᱯᱟᱹᱛᱭᱟᱹᱣ ᱠᱟᱱᱟ ᱱᱚᱣᱟ ᱠᱚ ᱵᱟᱵᱚᱛ ᱨᱮ ᱮᱲᱮᱧ ᱨᱚᱲ ᱫᱟ, ᱢᱮᱱᱠᱷᱟᱱ ᱱᱚᱣᱟ ᱨᱮᱭᱟᱜ ᱵᱷᱤᱰᱤᱭᱳᱧ ᱟᱹᱜᱩ ᱟᱢᱟ, ᱚᱱᱟ ᱫᱚ ᱦᱟᱸᱜ ᱧᱮᱧᱮᱞ ᱵᱮᱥᱛᱚ ᱨᱮ ᱛᱟᱦᱮᱱ ᱢᱮ ᱦᱟᱸᱜ, ᱦᱳᱭ᱾ ᱮᱱᱛᱮ ᱱᱚᱣᱟ ᱠᱚ ᱥᱟᱱᱟᱢ ᱩᱱᱠᱩᱣᱟᱜ ᱠᱟᱱᱟ ᱥᱮ ᱵᱟᱝ? ᱡᱟᱦᱟᱱ ᱨᱚᱲ ᱢᱮᱱᱟᱜ ᱠᱷᱟᱡ ᱫᱚ ᱤᱧ ᱴᱷᱮᱡ ᱜᱮ ᱨᱚᱲ ᱢᱮ, ᱩᱱᱠᱩ ᱤᱡᱽᱨᱟᱭᱮᱞ ᱵᱟᱵᱚᱛ ᱨᱮ ᱟᱞᱚᱢ ᱨᱚᱲᱟ, ᱵᱩᱡᱷᱟᱹᱣ? ᱤᱧ ᱱᱚᱰᱮ ᱟᱢ ᱴᱷᱮᱡ ᱯᱞᱟᱥ ᱯᱚᱭᱮᱱᱴ ᱤᱧ ᱫᱚᱦᱚᱭᱮᱫ ᱠᱟᱱᱟ᱾ ᱡᱩᱫᱤ ᱩᱱᱠᱩ ᱨᱟᱸᱜᱟᱢ ᱧᱮᱞᱮᱫ ᱠᱚ ᱠᱷᱟᱱ, ᱤᱧ ᱢᱤᱫᱴᱮᱡ ᱟᱢ ᱴᱷᱮᱡ ᱱᱚᱣᱟ ᱠᱩᱠᱞᱤᱧ ᱫᱚᱦᱚᱭᱮᱫ ᱠᱟᱱᱟ, ᱡᱟᱹᱨᱩᱲᱟᱢ ᱞᱟᱹᱭ ᱨᱩᱣᱟᱹᱲᱟᱹᱧᱟ᱾ ᱟᱨ ᱚᱱᱟ ᱠᱩᱠᱞᱤ ᱫᱚ ᱠᱟᱱᱟ ᱱᱚᱣᱟ, ᱟᱢᱟᱜ ᱜᱷᱟᱨᱚᱸᱡᱽ ᱨᱮᱭᱟᱜ ᱵᱟᱵᱚᱛ ᱨᱮ ᱪᱮᱫ ᱮᱢ ᱪᱮᱠᱟᱣ ᱠᱟᱫᱟ? ᱟᱨ ᱟᱢᱨᱮᱱ ᱜᱤᱫᱽᱨᱟᱹ ᱱᱤᱛ ᱦᱟᱹᱵᱤᱡ ᱛᱤᱱᱟᱹᱜ ᱦᱟᱹᱵᱤᱡ ᱮᱢ ᱞᱟᱦᱟ ᱤᱫᱤ ᱟᱠᱟᱫ ᱠᱚᱣᱟ? ᱟᱨ ᱥᱮ ᱟᱢᱨᱮᱱ ᱵᱟᱹᱦᱩ ᱪᱮᱫᱟᱜ ᱮᱢ ᱚᱫᱚᱞ ᱵᱚᱫᱚᱞ ᱵᱟᱲᱟᱭᱮᱫ ᱠᱚᱣᱟ? ᱱᱚᱣᱟ ᱨᱮᱭᱟᱜ ᱟᱢ ᱡᱟᱹᱨᱩᱲᱮᱢ ᱞᱟᱹᱭ ᱨᱩᱣᱟᱹᱲᱟ, ᱵᱩᱡᱷᱟᱹᱣ? ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ, ᱩᱱᱤ ᱫᱚ ᱟᱡ ᱛᱮ ᱵᱟᱭ ᱧᱩᱛᱩᱢ ᱠᱟᱱᱟ ᱡᱤᱣᱮᱫ ᱵᱚᱸᱜᱟ ᱫᱚ, ᱟᱞᱮ ᱞᱮ ᱧᱩᱛᱩᱢ ᱠᱟᱫᱮᱭᱟ, ᱟᱞᱮᱭᱟᱜ ᱯᱟᱹᱨᱥᱤ ᱡᱤᱛᱠᱟᱹᱨ ᱠᱟᱫ ᱛᱟᱞᱮᱭᱟ ᱩᱱᱤ᱾ ᱦᱳᱭ ᱪᱚᱝ, ᱟᱹᱰᱤ ᱵᱮᱥ ᱜᱮ᱾ ᱮᱱᱛᱮ ᱩᱱᱤ ᱢᱟ ᱮᱱᱛᱮ ᱯᱟᱹᱨᱥᱤ ᱡᱤᱛᱠᱟᱹᱨ ᱠᱟᱫ ᱛᱮ ᱮᱱᱛᱮ ᱡᱤᱣᱮᱫ ᱵᱚᱸᱜᱟ ᱯᱮ ᱢᱮᱛᱟᱭ ᱠᱟᱱ, ᱟᱹᱰᱤ ᱵᱮᱥ ᱜᱮ ᱪᱚᱝ᱾ ᱟᱢ ᱡᱩᱫᱤ ᱟᱵᱚᱣᱟᱜ ᱯᱟᱹᱨᱥᱤᱢ ᱡᱤᱛᱠᱟᱹᱨ ᱠᱮᱭᱟ ᱵᱟᱝ, ᱟᱢ ᱜᱮ ᱡᱤᱣᱮᱫ ᱵᱚᱸᱜᱟ ᱞᱮ ᱢᱮᱱ ᱠᱮᱢᱟ᱾ ᱟᱦᱟᱸ, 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 ᱤᱧ ᱡᱤᱣᱮᱫ ᱵᱚᱸᱜᱟ ᱢᱮᱱ ᱨᱮᱭᱟᱜ ᱡᱟᱹᱨᱩᱲ ᱜᱮ ᱵᱟᱹᱱᱩᱜᱼᱟ᱾ ᱤᱧ ᱫᱚ ᱡᱤᱣᱮᱫ ᱵᱚᱸᱜᱟ ᱪᱮᱫᱟᱜ ᱯᱮ ᱢᱮᱛᱟᱹᱧᱟ? ᱤᱧ ᱫᱚ ᱟᱞᱚ ᱯᱮ ᱢᱮᱛᱟᱹᱧᱟ᱾ ᱤᱧ ᱫᱚ ᱡᱤᱣᱮᱫ ᱵᱚᱸᱜᱟ ᱦᱚᱧ ᱵᱟᱝ ᱠᱟᱱᱟ᱾ ᱤᱧ ᱫᱚ ᱤᱱᱥᱟᱱ ᱠᱟᱱᱟ, ᱢᱮᱛᱟᱜ ᱢᱮ ᱢᱟᱱᱣᱟ᱾ ᱵᱩᱡᱷᱟᱹᱣ ᱠᱮᱫᱟᱢ? ᱦᱚᱣᱟᱜ ᱵᱮᱴᱟ ᱤᱥᱟᱹᱭ, ᱤᱥᱟᱹᱭ ᱥᱚᱢᱟᱡᱽ ᱨᱮ ᱥᱮᱱ ᱠᱟᱛᱮ ᱟᱹᱫᱤᱵᱟᱹᱥᱤ ᱮᱢ ᱦᱤᱨᱠᱟᱹᱣᱟᱜ ᱠᱟᱱᱟ᱾ ᱦᱮᱸᱭᱟ, ᱦᱚᱦᱟ ᱵᱷᱩᱭᱟᱹ ᱥᱟᱨᱱᱟ, ᱥᱟᱨᱱᱟ ᱫᱷᱚᱨᱚᱢ ᱨᱮ ᱪᱟᱞᱟᱣ ᱠᱟᱛᱮ ᱟᱹᱰᱤ ᱫᱟᱫᱟᱜᱤᱨᱤᱢ ᱫᱮᱠᱷᱟᱣ ᱠᱟᱱᱟ, ᱤᱥᱟᱹᱭ ᱫᱷᱚᱨᱚᱢ ᱨᱮᱭᱟᱜ ᱮᱢ ᱦᱤᱨᱠᱟᱹᱣᱟᱜ ᱠᱟᱱᱟ᱾ ᱱᱚᱣᱟ ᱫᱚ ᱟᱞᱮ ᱵᱟᱦᱟ ᱥᱮᱨᱮᱧ ᱞᱮ ᱥᱮᱨᱮᱧᱟ᱾ ᱟᱨᱮ, ᱱᱤᱛ ᱦᱚᱸ ᱵᱟᱢ ᱪᱮᱫ ᱪᱟᱵᱟᱣ ᱠᱟᱫᱟ? ᱱᱚᱣᱟ ᱫᱚ ᱟᱞᱮ ᱵᱟᱦᱟ ᱥᱮᱨᱮᱧ ᱞᱮ ᱥᱮᱨᱮᱧᱟ᱾ ᱪᱮᱫ ᱞᱟᱦᱟ ᱞᱮᱢ ᱥᱮ, ᱟᱫᱚ ᱦᱟᱸᱜ ᱮᱢ ᱢᱮᱱᱟ ᱦᱟᱸᱜ, ᱵᱩᱡᱷᱟᱹᱣ? ᱱᱚᱣᱟ ᱠᱚ ᱛᱟᱞᱟᱨᱮ ᱟᱨᱦᱚᱸ ᱢᱤᱫᱴᱮᱡ ᱠᱩᱠᱞᱤ ᱟᱢ ᱴᱷᱮᱱᱤᱧ ᱫᱚᱦᱚᱭᱮᱫ ᱠᱟᱱᱟ᱾ ᱟᱪᱪᱷᱟ, ᱥᱮᱨᱮᱧ ᱨᱮᱭᱟᱜ ᱨᱟᱹᱲ ᱡᱚᱛᱚ ᱠᱚᱛᱮ ᱨᱟᱹᱲ ᱛᱤᱱᱟᱹᱜ ᱢᱮᱱᱟᱜᱼᱟ, ᱚᱱᱟ ᱟᱢ ᱡᱟᱹᱨᱩᱲᱮᱢ ᱞᱟᱹᱭᱟ᱾ ᱟᱯᱮ ᱠᱷᱨᱤᱥᱴᱟᱱ ᱨᱮᱱᱟᱜ ᱨᱟᱹᱲ ᱜᱮ ᱞᱟᱜᱟᱣ ᱢᱟ, ᱟᱞᱮ ᱵᱟᱞᱮ ᱢᱟᱱᱟᱭᱮᱭᱟ ᱩᱱᱤ᱾ ᱦᱮᱸᱭᱟ, ᱱᱚᱣᱟ ᱨᱟᱹᱲ ᱢᱟ ᱟᱞᱮᱭᱟᱜ ᱠᱟᱱ ᱜᱮᱭᱟ, ᱪᱮᱠᱟᱛᱮ ᱟᱢ ᱫᱚᱢ ᱢᱮᱱ ᱦᱚᱪᱚᱭᱮᱫ ᱠᱟᱱᱟ ᱱᱚᱣᱟ ᱨᱟᱹᱲ ᱫᱚ ᱟᱞᱮᱭᱟᱜ ᱠᱟᱱᱟ? ᱟᱞᱮ ᱫᱚ ᱛᱚᱵᱮ ᱟᱯᱮᱭᱟᱜ ᱨᱟᱹᱲ ᱞᱮ ᱨᱟᱹᱲ ᱫᱟ ᱥᱮ ᱪᱮᱫ? ᱠᱷᱟᱹᱞᱤ ᱨᱚᱲᱟ, "ᱟᱞᱮᱭᱟᱜ ᱠᱟᱱᱟ, ᱟᱞᱮᱭᱟᱜ ᱠᱟᱱᱟ, ᱟᱞᱮᱭᱟᱜ ᱠᱟᱱᱟ᱾" ᱱᱮᱛᱟᱨ ᱦᱚᱸ ᱜᱤᱫᱽᱨᱟᱹ ᱞᱮᱠᱟ ᱨᱚᱲ ᱜᱮ ᱵᱟᱢ ᱵᱟᱹᱜᱤ ᱟᱠᱟᱫᱟ? ᱠᱟᱞᱪᱟᱨ ᱫᱚ ᱟᱯᱮᱭᱟᱜ ᱦᱚᱸ ᱢᱮᱱᱟᱜᱼᱟ᱾ ᱜᱷᱟᱱᱮ ᱫᱚᱢ ᱨᱚᱲᱟ, "ᱟᱞᱮᱭᱟᱜ ᱯᱮ ᱠᱚᱯᱤᱭᱮᱫᱟ", ᱟᱨ ᱜᱷᱟᱱᱮ ᱫᱚᱢ ᱨᱚᱲᱟ, "ᱟᱯᱮᱭᱟᱜ ᱦᱚᱸ ᱢᱮᱱᱟᱜᱼᱟ ᱠᱟᱞᱪᱟᱨ᱾" ᱚᱠᱟ ᱞᱮᱠᱟ ᱵᱷᱟᱥᱚᱱ ᱭᱟ ᱱᱚᱣᱟ ᱵᱷᱟᱥᱚᱱ ᱛᱟᱢ ᱫᱚ? ᱠᱷᱨᱤᱥᱴᱟᱱ ᱫᱷᱚᱨᱢᱚ ᱨᱮᱭᱟᱜ ᱢᱮᱱᱟᱜᱼᱟ, ᱟᱯᱮᱭᱟᱜ ᱠᱟᱞᱪᱟᱨ ᱟᱯᱮ ᱞᱮᱠᱟ ᱥᱟᱢᱵᱲᱟᱣ ᱯᱮ᱾ ᱦᱮᱸ ᱭᱟ, ᱵᱟᱰᱟᱭ ᱜᱮᱭᱟᱞᱮ, ᱟᱞᱮᱭᱟᱜ ᱥᱚᱢᱟᱡᱽ ᱟᱞᱮ ᱞᱮ ᱥᱟᱢᱵᱲᱟᱣᱟ ᱟᱨ ᱟᱯᱮᱭᱟᱜ ᱥᱚᱢᱟᱡᱽ ᱟᱯᱮ ᱯᱮ ᱥᱟᱢᱵᱲᱟᱣᱟ᱾ ᱟᱫᱚ ᱱᱚᱣᱟ ᱨᱮᱭᱟᱜ ᱨᱚᱲ ᱜᱤᱰᱤ ᱠᱟᱜ ᱫᱚ ᱪᱮᱫ ᱟᱹᱣᱲᱤᱭᱟᱜ ᱵᱮᱠᱟᱨ? ᱟᱞᱮᱭᱟᱜ ᱫᱚ ᱪᱮᱫᱟᱜ ᱯᱮ ᱠᱚᱯᱤᱭᱮᱫ ᱠᱟᱱᱟ? ᱚᱱᱮ ᱯᱮ ᱠᱚᱯᱤᱭᱮᱫ ᱠᱟᱱ ᱛᱮᱜᱮ ᱢᱟ ᱟᱞᱮ ᱫᱚᱞᱮ ᱢᱮᱱᱫᱟ᱾ ᱟᱨᱮ ᱡᱤᱛᱱᱟ ᱯᱮ ᱢᱮᱱ, ᱟᱞᱮ ᱞᱮ ᱠᱚᱯᱤᱭᱮᱫᱟ ᱥᱮ ᱪᱮᱫ? ᱠᱷᱟᱹᱴᱤ ᱞᱮᱠᱟᱛᱮ ᱵᱩᱡᱷᱟᱹᱣ ᱞᱮᱢ, ᱟᱫᱚᱢ ᱨᱚᱲᱟ ᱦᱟᱸᱜ᱾ ᱚᱱᱟ ᱤᱭᱟᱹᱛᱤᱧ ᱢᱮᱱ ᱦᱚᱪᱚᱭᱮᱫᱟ, ᱟᱢ ᱞᱮᱠᱟᱱ ᱦᱚᱲ ᱜᱮ ᱱᱚᱣᱟ ᱤᱭᱩᱴᱩᱵᱽ ᱨᱮ ᱫᱚᱨᱠᱟᱨ᱾ ᱮᱱᱛᱮ ᱪᱮᱫᱟᱜ ᱤᱧ ᱢᱮᱱᱫᱟ ᱱᱚᱝᱠᱟ ᱫᱚ? ᱮᱱᱛᱮ ᱟᱢ ᱞᱮᱠᱟ ᱞᱮᱞᱦᱟ ᱦᱚᱲ ᱜᱮ, ᱞᱮᱞᱦᱟ ᱦᱚᱲ ᱛᱩᱞᱩᱡ ᱜᱟᱞᱢᱟᱨᱟᱣ ᱦᱚᱲ ᱫᱚ ᱟᱹᱰᱤ ᱵᱮᱥ ᱜᱮ ᱵᱩᱡᱷᱟᱹᱜᱼᱟ᱾ ᱚᱱᱟᱛᱮ ᱡᱚᱛᱚ ᱦᱚᱲ ᱵᱚᱱ ᱞᱮᱞᱦᱟ ᱞᱮᱱᱠᱷᱟᱡ ᱟᱹᱰᱤ ᱜᱮ ᱱᱟᱯᱟᱭ ᱠᱚᱜᱼᱟ᱾ ᱟᱫᱚ ᱱᱚᱣᱟ ᱪᱮᱱᱮᱞ ᱨᱮ ᱡᱚᱲᱟᱣ ᱟᱠᱟᱱ ᱧᱮᱧᱮᱞᱤᱭᱟᱹ ᱠᱚ, ᱱᱚᱣᱟ ᱨᱤᱯᱞᱟᱭ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱛ ᱨᱮᱵᱚᱱ ᱧᱮᱞᱮᱫ ᱠᱟᱱᱟ, ᱢᱮᱱᱠᱷᱟᱱ ᱵᱟᱹᱧ ᱵᱩᱡᱷᱟᱹᱣ ᱦᱚᱪᱚ ᱫᱟᱲᱮᱭᱟᱜ ᱵᱚᱱᱟ᱾ ᱟᱨᱦᱚᱸ ᱫᱚᱲᱦᱟ ᱵᱷᱤᱰᱤᱭᱳᱧ ᱟᱹᱜᱩᱭᱟ, ᱟᱨ ᱚᱱᱟ ᱫᱚ ᱯᱟᱨᱴ 2, ᱥᱮᱸᱜᱮᱞ ᱡᱚᱦᱟᱨ ᱤᱭᱩᱴᱩᱵᱽ ᱪᱮᱱᱮᱞ ᱨᱤᱯᱞᱟᱭ ᱮᱢᱟᱭ ᱞᱟᱹᱜᱤᱫ ᱛᱮ᱾ ᱟᱫᱚ ᱦᱤᱡᱩᱜᱼᱟ ᱵᱷᱤᱰᱤᱭᱳ ᱧᱮᱧᱮᱞ ᱞᱟᱹᱜᱤᱫ ᱛᱮ ᱥᱟᱯᱲᱟᱣ ᱛᱟᱦᱮᱱ ᱛᱟᱵᱚᱱ ᱯᱮ᱾ ᱟᱹᱰᱤ ᱩᱥᱟᱹᱨᱟ ᱜᱮ ᱦᱤᱡᱩᱜᱼᱟ ᱦᱟᱸᱜ, ᱟᱨ ᱚᱱᱟ ᱦᱤᱡᱩᱜ ᱵᱟᱝ ᱫᱮᱨᱤᱜᱼᱟ᱾ ᱟᱨ ᱛᱮᱦᱮᱧᱟᱜ ᱵᱷᱤᱰᱤᱭᱳ ᱨᱮ ᱡᱩᱫᱤ ᱚᱠᱟ ᱠᱚᱧ ᱨᱚᱲ ᱵᱟᱹᱲᱛᱤ ᱠᱮᱫ ᱠᱷᱟᱡ ᱟᱵᱚ ᱠᱷᱨᱤᱥᱴᱟᱱ ᱵᱚᱭᱦᱟ ᱠᱚ ᱛᱟᱞᱟᱨᱮ, ᱫᱟᱭᱟ ᱠᱟᱛᱮ ᱤᱠᱟᱹ ᱠᱟᱹᱧᱟᱹ ᱯᱮ᱾ ᱛᱮᱦᱮᱧᱟᱜ ᱵᱷᱤᱰᱤᱭᱳ ᱫᱚ ᱱᱮᱰᱮ ᱦᱟᱹᱵᱤᱡ ᱜᱮ ᱛᱟᱦᱮᱱ ᱠᱟᱱᱟ, ᱟᱨ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾